ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱞᱮᱯᱴᱚᱯ ᱤᱫᱤ ᱠᱟᱛᱮᱫ, ᱡᱟᱦᱟᱸ ᱵᱷᱤᱰᱤᱭᱳ ᱢᱤᱫᱴᱟᱝ ᱤᱧ ᱵᱮᱱᱟᱣ ᱞᱮᱜᱼᱟ ᱠᱤᱪᱷᱩ ᱫᱤᱱ ᱞᱟᱦᱟ ᱨᱮ, ᱡᱮ ᱞᱮᱯᱴᱚᱯ ᱦᱟᱸᱜ ᱥᱮᱞ ᱨᱮᱱᱟᱜ ᱢᱮᱱᱟᱜ ᱠᱟᱜᱼᱟ, ᱟᱨ ᱚᱱᱟᱨᱮ ᱡᱷᱚᱛᱚ ᱰᱤᱴᱮᱞᱥ ᱤᱧ ᱮᱢ ᱞᱮᱜᱼᱟ, ᱚᱠᱟ ᱞᱮᱠᱟ, ᱢᱟᱱᱮ ᱛᱤᱱᱟᱹᱜ ᱫᱟᱢ ᱢᱮᱱᱟᱜ ᱠᱟᱜᱼᱟ, ᱛᱤᱱᱟᱹᱜ ᱫᱟᱢ ᱛᱮ ᱤᱧ ᱟᱹᱠᱷᱨᱤᱧ ᱥᱟᱱᱟᱧ ᱠᱟᱱᱟ, ᱟᱨ ᱪᱮᱫ ᱪᱮᱫ ᱯᱷᱮᱥᱤᱞᱤᱴᱤ ᱠᱚ ᱢᱮᱱᱟᱜ ᱠᱟᱜᱼᱟ, ᱡᱷᱚᱛᱚ ᱰᱤᱴᱮᱞᱥ᱾ ᱚᱠᱚᱭ ᱡᱩᱫᱤ ᱚᱱᱟ ᱵᱷᱤᱰᱤᱭᱳ ᱯᱷᱟᱥᱴ ᱠᱷᱚᱱ ᱞᱟᱥᱴ ᱫᱷᱟᱹᱵᱤᱡ ᱮ ᱧᱮᱞ ᱠᱟᱜᱼᱟᱭ, ᱛᱚ ᱩᱱᱤ ᱵᱮᱥ ᱴᱷᱤᱠᱮ ᱵᱩᱡᱷᱟᱹᱣ ᱫᱟᱲᱮ ᱠᱟᱣᱟᱜᱼᱟᱭ ᱡᱮ ᱪᱮᱫ ᱠᱚ ᱦᱟᱸᱜ ᱯᱷᱮᱥᱤᱞᱤᱴᱤ ᱢᱮᱱᱟᱜ ᱠᱟᱜᱼᱟ ᱱᱚᱣᱟ ᱨᱮ, ᱟᱨ ᱵᱟᱝ ᱛᱤᱱᱟᱹᱜ ᱛᱮ ᱱᱩᱭ ᱮᱢ ᱥᱟᱱᱟᱭᱮ ᱠᱟᱱᱟ, ᱟᱨ ᱪᱮᱫ ᱠᱟᱹᱢᱤ ᱠᱚᱨᱮ ᱞᱟᱜᱟᱣ ᱫᱟᱲᱮᱭᱟᱜᱼᱟ ᱚᱱᱟ ᱞᱮᱯᱴᱚᱯ᱾ ᱛᱚ ᱚᱱᱟ ᱵᱷᱤᱰᱤᱭᱳ ᱨᱮ ᱞᱟᱹᱭ ᱥᱚᱫᱚᱨ ᱦᱩᱭ ᱞᱮᱱᱟ᱾ ᱟᱨ ᱱᱚᱣᱟ ᱵᱷᱤᱰᱤᱭᱳ ᱨᱮᱫᱚ ᱱᱤᱱᱟᱹᱜ ᱠᱟᱛᱷᱟᱧ ᱞᱟᱹᱭᱟ, ᱡᱟᱦᱟᱸ ᱛᱤᱱᱟᱹᱜ ᱦᱚᱲ ᱱᱤᱛᱚᱜ ᱫᱷᱟᱹᱵᱤᱡ ᱛᱮ ᱦᱟᱸᱜ ᱯᱮ ᱠᱚᱱᱴᱟᱠᱴ ᱞᱤᱫᱤᱧᱟ, ᱦᱳᱣᱟᱴᱥᱚᱯ ᱛᱮᱯᱮ ᱢᱮᱥᱮᱡᱽ ᱞᱮᱜᱼᱟ ᱟᱨ ᱵᱟᱝ ᱯᱷᱳᱱ ᱠᱚᱞ ᱛᱮᱯᱮ ᱠᱚᱱᱴᱟᱠᱴ ᱞᱤᱫᱤᱧᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱢᱮᱱᱠᱷᱟᱱ ᱟᱫᱚ ᱱᱚᱣᱟ ᱵᱷᱤᱰᱤᱭᱳ ᱫᱚ ᱦᱟᱸᱜ ᱢᱩᱪᱟᱹᱫ ᱵᱷᱤᱰᱤᱭᱳ ᱠᱟᱱᱟ᱾ ᱱᱚᱣᱟ ᱵᱷᱤᱰᱤᱭᱳ ᱨᱮᱫᱚ ᱦᱟᱸᱜ ᱡᱷᱚᱛᱚ ᱦᱚᱲᱤᱧ ᱢᱟᱱᱟᱭᱮᱫ ᱯᱮ ᱛᱟᱵᱚᱱᱟ᱾ ᱡᱷᱚᱛᱚ ᱦᱚᱲ ᱢᱟᱱᱟ ᱢᱮᱱ ᱫᱚ ᱦᱟᱸᱜ, ᱚᱱᱟ ᱞᱮᱯᱴᱚᱯ ᱥᱮᱞ ᱨᱮᱱᱟᱜ ᱡᱟᱦᱟᱸ ᱛᱟᱦᱮᱸ ᱠᱟᱱᱟ, ᱚᱱᱟ ᱫᱚ ᱢᱟᱱᱮ ᱠᱚᱱᱯᱷᱟᱨᱢ ᱮᱱᱟ ᱥᱮᱞᱤᱝ ᱵᱟᱠᱷᱨᱟ᱾ ᱚᱱᱟ ᱠᱷᱟᱹᱛᱤᱨ ᱟᱫᱚ ᱛᱮᱦᱮᱧ ᱠᱷᱚᱱ ᱫᱚ ᱦᱟᱸᱜ ᱟᱞᱚᱯᱮ ᱠᱚᱱᱴᱟᱠᱴᱤᱧ ᱛᱟᱵᱚᱱᱟ᱾ ᱡᱟᱦᱟᱸ ᱛᱤᱱᱟᱹᱜ ᱦᱚᱲ ᱚᱱᱟ ᱦᱳᱣᱟᱴᱥᱚᱯ ᱱᱚᱢᱵᱚᱨ ᱯᱮ ᱫᱚᱦᱚ ᱞᱮᱜᱼᱟ, ᱚᱱᱟ ᱫᱚ ᱞᱮᱯᱴᱚᱯ ᱨᱤᱞᱮᱴᱮᱰ ᱵᱷᱤᱰᱤᱭᱳ ᱠᱷᱟᱹᱛᱤᱨ ᱛᱮ ᱚᱱᱟ ᱦᱳᱣᱟᱴᱥᱚᱯ ᱱᱚᱢᱵᱚᱨ ᱫᱚ ᱦᱟᱸᱜ ᱤᱧ ᱥᱮᱭᱟᱨ ᱞᱮᱜᱼᱟ᱾ ᱟᱨ ᱡᱩᱫᱤ ᱦᱚᱸ ᱛᱟᱭᱚᱢ ᱵᱤᱫᱟᱹᱞ ᱚᱱᱟ ᱦᱳᱣᱟᱴᱥᱚᱯ ᱛᱮ ᱟᱯᱮ ᱯᱮ ᱡᱟᱦᱟᱱᱟᱜ ᱯᱮ ᱠᱩᱞᱤᱭᱤᱧᱟ ᱟᱨ ᱵᱟᱝ ᱟᱯᱮ ᱡᱟᱦᱟᱱᱟᱜ ᱨᱚᱯᱚᱲ ᱥᱟᱱᱟ ᱯᱮᱭᱟ, ᱤᱧ ᱫᱚ ᱦᱟᱸᱜ ᱵᱟᱯᱮ ᱧᱟᱢᱤᱧᱟ᱾ ᱪᱮᱫᱟᱜ ᱥᱮ ᱤᱧ ᱫᱚ ᱚᱱᱟ ᱠᱤᱪᱷᱩ ᱫᱤᱱ, 5 ᱫᱤᱱ ᱵᱟᱠᱷᱨᱟ ᱜᱮ ᱚᱱᱟ ᱫᱚᱧ ᱟᱠᱴᱤᱵᱷ ᱞᱮᱜᱼᱟ᱾ 5 ᱫᱤᱱ ᱢᱮᱱ ᱫᱚ ᱦᱟᱸᱜ ᱡᱟᱦᱟᱸ ᱛᱤᱥᱤᱧ ᱟᱯᱞᱳᱰ ᱞᱮᱜᱼᱟ ᱚᱱᱟ ᱵᱷᱤᱰᱤᱭᱳ, ᱞᱮᱯᱴᱚᱯ ᱵᱟᱨᱮᱛᱤᱧ ᱞᱟᱹᱭ ᱞᱮᱜᱼᱟ, ᱤᱱ ᱦᱤᱞᱳᱜ ᱠᱷᱚᱱ 19 ᱛᱟᱹᱨᱤᱠᱷ ᱫᱷᱟᱹᱵᱤᱡ ᱤᱧ ᱞᱟᱹᱭ ᱞᱮᱜᱼᱟ᱾ ᱛᱚ ᱤᱱᱟᱹᱜ ᱫᱤᱱ ᱵᱷᱤᱛᱤᱨ ᱨᱮᱜᱮ ᱟᱠᱴᱤᱵᱷ ᱛᱟᱦᱮᱸ ᱠᱟᱱᱟ᱾ ᱤᱱᱟᱹ ᱯᱚᱨᱮ ᱫᱚ ᱦᱟᱸᱜ ᱚᱱᱟ ᱦᱩᱭ ᱫᱟᱲᱮᱭᱟᱜᱼᱟ ᱰᱤꯑᱮᱠᱴᱤᱵᱷᱚᱜᱼᱟ, ᱟᱨ ᱵᱟᱠᱷᱟᱡ ᱫᱚ ᱡᱩᱫᱤ ᱦᱚᱸ ᱟᱠᱴᱤᱵᱷ ᱜᱮ ᱛᱟᱦᱮᱸ ᱠᱚᱜᱼᱟ, ᱠᱤᱱᱛᱩ ᱤᱧ ᱫᱚ ᱵᱟᱯᱮ ᱧᱟᱢᱤᱧᱟ᱾ ᱤᱧ ᱫᱚ ᱦᱟᱸᱜ ᱚᱱᱟ ᱢᱳᱵᱟᱭᱤᱞ ᱫᱚ ᱵᱟᱹᱧ ᱥᱟᱵᱟ, ᱟᱨ ᱤᱧᱟᱹᱜ ᱦᱳᱣᱟᱴᱥᱚᱯ ᱱᱚᱢᱵᱚᱨ ᱫᱚ ᱵᱷᱮᱜᱟᱨ ᱜᱮᱭᱟ᱾ ᱛᱚ ᱚᱱᱟ ᱫᱚ ᱠᱷᱟᱹᱞᱤ ᱚᱱᱟ ᱥᱮᱞᱤᱝ ᱯᱚᱨᱯᱚᱡᱽ ᱛᱮᱜᱮ ᱚᱱᱟ ᱠᱤᱪᱷᱩ ᱫᱤᱱ ᱵᱟᱠᱷᱨᱟ ᱚᱱᱟ ᱫᱚᱧ ᱤᱭᱩᱡᱮᱫ ᱛᱟᱦᱮᱸᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱦᱟᱸᱜ ᱯᱮ ᱠᱚᱱᱴᱟᱠᱴ ᱞᱮᱜᱼᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱱᱚᱣᱟ ᱵᱷᱤᱰᱤᱭᱳ ᱢᱟᱫᱽᱫᱷᱚᱢ ᱛᱤᱧ ᱢᱟᱱᱟᱭᱮᱫ ᱯᱮ ᱛᱟᱵᱚᱱᱟ, ᱟᱫᱚ ᱦᱟᱸᱜ ᱚᱱᱟ ᱞᱮᱯᱴᱚᱯ ᱵᱟᱨᱮ ᱛᱮᱫᱚ ᱟᱞᱚᱯᱮ ᱢᱮᱥᱮᱡᱽ ᱛᱟᱵᱚᱱᱟ, ᱪᱮᱫᱟᱜ ᱥᱮ ᱚᱞᱨᱮᱰᱤ ᱥᱮᱞ ᱠᱚᱱᱯᱷᱟᱨᱢ ᱮᱱᱟ᱾ ᱟᱨ ᱚᱱᱟ ᱵᱷᱤᱰᱤᱭᱳ ᱦᱚᱸ ᱦᱟᱸᱜ ᱤᱧ ᱰᱤᱞᱤᱴ ᱠᱟᱜ ᱠᱟᱱᱟ ᱤᱭᱩᱴᱩᱵᱽ ᱠᱷᱚᱡ, ᱡᱟᱦᱟᱸ ᱵᱷᱤᱰᱤᱭᱳ ᱨᱮ ᱤᱧ ᱱᱚᱣᱟ ᱠᱚᱱᱴᱟᱠᱴ ᱱᱚᱢᱵᱚᱨ ᱤᱧ ᱥᱮᱭᱟᱨ ᱞᱮᱜᱼᱟ, ᱢᱟᱱᱮ ᱡᱟᱦᱟᱸ ᱦᱳᱣᱟᱴᱥᱚᱯ ᱱᱚᱢᱵᱚᱨ ᱤᱧ ᱥᱮᱭᱟᱨ ᱞᱮᱜᱼᱟ, ᱚᱱᱟᱧ ᱰᱤᱞᱤᱴ ᱠᱟᱜ ᱠᱟᱱᱟ ᱦᱟᱸᱜ᱾ ᱱᱤᱭᱟᱹ ᱯᱚᱨᱮ ᱫᱚ ᱟᱨ ᱡᱟᱦᱟᱸᱭ ᱠᱚᱜᱮ ᱦᱟᱸᱜ ᱤᱭᱩᱴᱩᱵᱽ ᱠᱚ ᱧᱮᱞᱟ, ᱚᱱᱟ ᱵᱷᱤᱰᱤᱭᱳ ᱫᱚ ᱦᱟᱸᱜ ᱵᱟᱠᱚ ᱧᱟᱢᱟ, ᱟᱨ ᱵᱟᱝ ᱚᱱᱟ ᱦᱳᱣᱟᱴᱥᱚᱯ ᱱᱚᱢᱵᱚᱨ ᱫᱚ ᱦᱟᱸᱜ ᱵᱟᱠᱚ ᱧᱟᱢᱟ᱾ ᱟᱨ ᱦᱳᱣᱟᱴᱥᱚᱯ ᱱᱚᱢᱵᱚᱨ ᱡᱟᱦᱟᱸᱭ ᱠᱚ ᱡᱩᱫᱤ ᱯᱮ ᱧᱟᱢ ᱠᱟᱜᱼᱟ, ᱚᱱᱟ ᱫᱚ ᱦᱟᱸᱜ ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱚᱱᱟ ᱠᱷᱟᱹᱛᱤᱨ ᱚᱡᱚᱛᱷᱟ ᱟᱯᱮ ᱯᱮ ᱢᱮᱥᱮᱡᱟ, ᱤᱧ ᱵᱟᱹᱧ ᱨᱤᱯᱞᱟᱭ ᱫᱟᱲᱮᱭᱟᱜᱼᱟ, ᱟᱯᱮ ᱯᱮ ᱟᱹᱲᱤᱥᱚᱜᱼᱟ, ᱦᱳᱣᱟᱴᱥᱚᱯ ᱱᱚᱢᱵᱚᱨ ᱮ ᱮᱢ ᱠᱟᱜᱼᱟ ᱢᱮᱱᱠᱷᱟᱱ ᱵᱟᱭ ᱨᱤᱯᱞᱟᱭᱮᱜᱼᱟ᱾ ᱠᱟᱨᱚᱱ ᱫᱚ ᱦᱩᱭᱩᱜ ᱠᱟᱱᱟ, ᱚᱱᱟ ᱫᱚ ᱦᱟᱸᱜ ᱤᱧᱟᱹᱜ ᱦᱳᱣᱟᱴᱥᱚᱯ ᱱᱚᱢᱵᱚᱨ ᱵᱟᱝ ᱠᱟᱱᱟ᱾ ᱟᱨ ᱠᱟᱛᱷᱟ ᱦᱩᱭᱩᱜ ᱠᱟᱱᱟ, ᱚᱱᱟ ᱫᱚ 5 ᱫᱤᱱ ᱵᱟᱠᱷᱨᱟ ᱮᱠᱴᱤᱵᱷ ᱛᱟᱦᱮᱸ ᱠᱟᱱᱟ, 5 ᱫᱤᱱ ᱵᱟᱠᱷᱨᱟ ᱜᱮ ᱚᱱᱟ ᱨᱮ ᱤᱧ ᱮᱱᱜᱮᱡᱽ ᱤᱧ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱜᱮᱯᱮ ᱢᱮᱥᱮᱡᱽ ᱞᱮᱜᱼᱟ, ᱡᱟᱦᱟᱸ ᱠᱚᱜᱮ ᱦᱟᱸᱜ ᱤᱧ ᱨᱤᱯᱞᱟᱭ ᱨᱩᱣᱟᱹᱲ ᱠᱟᱜᱼᱟ, ᱟᱨ ᱵᱟᱝ ᱡᱟᱦᱟᱸ ᱛᱤᱱᱟᱹᱜ ᱦᱚᱲ ᱥᱟᱞᱟᱜ ᱤᱧ ᱨᱚᱯᱚᱲ ᱟᱠᱟᱱᱟ, ᱡᱷᱚᱛᱚ ᱦᱚᱲ ᱥᱟᱞᱟᱜ ᱜᱮ ᱦᱟᱸᱜ ᱡᱟᱦᱟᱸ ᱛᱤᱱᱟᱹᱜ ᱯᱮ ᱠᱚᱱᱴᱟᱠᱴ ᱠᱟᱜᱼᱟ, ᱯᱨᱟᱭ ᱡᱟᱦᱟᱸᱧ ᱟᱥᱟᱭᱮᱜᱼᱟ, ᱡᱷᱚᱛᱚ ᱦᱚᱲ ᱥᱟᱞᱟᱜ ᱜᱮ ᱦᱟᱸᱜ ᱤᱧ ᱨᱚᱯᱚᱲ ᱟᱠᱟᱱᱟ᱾ ᱦᱚᱸ, ᱚᱱᱠᱟ ᱢᱤᱫ ᱵᱟᱨ ᱠᱚ ᱛᱟᱦᱮᱸ ᱠᱚᱜᱼᱟ ᱡᱟᱦᱟᱸᱭ ᱥᱟᱞᱟᱜ ᱵᱟᱹᱧ ᱨᱚᱯᱚᱲ ᱫᱟᱲᱮᱭᱟᱠᱟᱣᱟ, ᱛᱚ ᱚᱱᱟ ᱵᱟᱠᱷᱨᱟ ᱫᱚ ᱤᱠᱟᱹᱧ ᱠᱷᱚᱡᱚᱜᱼᱟ᱾ ᱟᱨ ᱡᱟᱦᱟᱸᱭ ᱠᱚ ᱥᱟᱞᱟᱜ ᱤᱧ ᱨᱚᱯᱚᱲ ᱟᱠᱟᱱᱟ, ᱡᱷᱚᱛᱚ ᱦᱚᱲ ᱜᱮ ᱱᱚᱣᱟ ᱵᱷᱤᱰᱤᱭᱳ ᱢᱟᱫᱽᱫᱷᱚᱢ ᱛᱤᱧ ᱢᱟᱱᱟᱭᱮᱫ ᱯᱮ ᱛᱟᱵᱚᱱᱟ᱾ ᱟᱹᱲᱤᱥ ᱟᱹᱯᱲᱤᱥ ᱨᱮᱫᱚ ᱪᱮᱫ ᱦᱚᱸ ᱵᱟᱹᱱᱩᱜ ᱠᱟᱜᱼᱟ, ᱪᱮᱫᱟᱜ ᱥᱮ ᱡᱤᱱᱤᱥ ᱫᱚ ᱦᱟᱸᱜ ᱢᱤᱫᱴᱟᱝ ᱜᱮᱭᱟ᱾ ᱥᱳᱥᱟᱞ ᱢᱤᱰᱤᱭᱟ ᱨᱤᱧ ᱟᱲᱟᱜ ᱠᱮᱜᱼᱟ, ᱡᱮᱢᱚᱱ ᱵᱷᱟᱹᱜᱤ ᱧᱚᱜ ᱠᱟᱥᱴᱚᱢᱟᱨ ᱟᱨ ᱵᱟᱝ ᱱᱚᱣᱟ ᱵᱟᱨᱮᱛᱮ ᱚᱠᱚᱭ ᱴᱷᱤᱠᱮ ᱤᱭᱩᱡᱽ ᱫᱟᱲᱮᱭᱟᱜᱼᱟ, ᱚᱱᱠᱟᱱ ᱠᱚ ᱤᱧ ᱯᱟᱱᱛᱮᱭᱮᱫ ᱠᱚ ᱛᱟᱦᱮᱸᱜᱼᱟ᱾ ᱟᱨ ᱚᱱᱠᱟᱱ ᱠᱚ ᱤᱧ ᱧᱟᱢ ᱠᱮᱫ ᱠᱚᱣᱟ, ᱯᱷᱟᱭᱱᱟᱞᱤ ᱚᱱᱠᱟᱱ ᱠᱚ ᱤᱧ ᱧᱟᱢ ᱠᱮᱫ ᱠᱚᱣᱟ᱾ ᱛᱚ ᱟᱹᱰᱤᱜᱟᱱ ᱦᱚᱲ ᱱᱚᱝᱠᱟᱱ ᱠᱚ ᱠᱚ ᱠᱚᱱᱴᱟᱠᱴ ᱞᱤᱫᱤᱧᱟ ᱡᱮ, "ᱫᱟᱫᱟ, ᱤᱧ ᱫᱚ ᱡᱮᱨᱚᱠᱥ ᱫᱚᱠᱟᱱ ᱢᱮᱱᱟᱜ ᱛᱤᱧᱟ ᱟᱨ ᱡᱮᱨᱚᱠᱥ ᱫᱚᱠᱟᱱ ᱨᱮ ᱫᱚᱦᱚ ᱥᱟᱱᱟᱧ ᱠᱟᱱᱟ᱾" ᱟᱫᱚ ᱚᱱᱠᱟᱱ ᱠᱚ ᱫᱚᱧ ᱢᱟᱱᱟ ᱠᱮᱫ ᱠᱚᱣᱟ, ᱪᱮᱫᱟᱜ ᱥᱮ ᱡᱮᱨᱚᱠᱥ ᱫᱚᱠᱟᱱ ᱵᱟᱠᱷᱨᱟ ᱫᱚ ᱱᱚᱣᱟ ᱞᱮᱯᱴᱚᱯ ᱫᱚ ᱵᱟᱝ ᱵᱮᱱᱟᱣ ᱟᱠᱟᱱᱟ᱾ ᱱᱚᱣᱟ ᱢᱤᱫᱴᱟᱝ i5 processor, ᱢᱤᱫᱴᱟᱝ ᱤᱱᱴᱮᱞ ᱠᱳᱨ i5 ᱠᱟᱱᱟ, ᱚᱱᱟ ᱟᱢ ᱡᱮᱨᱚᱠᱥ ᱫᱚᱠᱟᱱ ᱨᱮᱢ ᱫᱚᱦᱚᱭᱟ᱾ ᱟᱨ ᱵᱟᱝ ᱱᱩᱭᱟᱜ ᱫᱟᱢ ᱤᱧ ᱡᱚᱠᱷᱚᱱ 50,000 ᱛᱤᱧ ᱠᱤᱨᱤᱧ ᱞᱮᱜᱼᱟ, ᱤᱧᱟᱹᱜ ᱵᱟᱡᱮᱴ ᱡᱟᱦᱟᱸ ᱞᱮᱠᱟ ᱢᱮᱱᱟᱜ ᱠᱟᱜᱼᱟ, ᱤᱧ ᱤᱱᱟᱹᱜ ᱛᱮ ᱮᱢ ᱥᱟᱱᱟᱧ ᱠᱟᱱᱟ᱾ ᱟᱨ ᱩᱱᱤ ᱚᱱᱟ ᱵᱟᱡᱮᱴ ᱨᱮ ᱩᱱᱤ ᱵᱟᱭ ᱨᱟᱹᱡᱤᱜᱼᱟ, ᱪᱮᱫᱟᱜ ᱥᱮ ᱩᱱᱤ ᱢᱟ ᱡᱮᱨᱚᱠᱥ ᱫᱚᱠᱟᱱ ᱨᱮ ᱫᱚᱦᱚ ᱥᱟᱱᱟᱭᱮ ᱠᱟᱱᱟ᱾ ᱩᱱᱤ ᱛᱤᱱᱟᱹᱜ ᱵᱟᱡᱮᱴ ᱮ ᱮᱢᱚᱜᱼᱟᱭ? 15,000 ᱴᱟᱠᱟᱭ ᱮᱢᱚᱜᱼᱟᱭ᱾ ᱟᱫᱚ ᱚᱱᱠᱟᱱ ᱠᱚ ᱫᱚ ᱦᱟᱸᱜ ᱤᱧ ᱫᱩᱧ ᱢᱟᱱᱮᱧ ᱢᱟᱱᱟ ᱠᱟᱜ ᱠᱚᱣᱟ᱾ 20,000 ᱦᱚᱸ ᱚᱱᱠᱟ ᱠᱤᱪᱷᱩ ᱜᱟᱱ ᱠᱚ ᱞᱟᱹᱭᱮᱫ ᱛᱟᱦᱮᱸᱜᱼᱟ, ᱩᱱᱠᱩ ᱦᱚᱸᱧ ᱢᱟᱱᱟ ᱠᱟᱜ ᱠᱚᱣᱟ᱾ ᱡᱟᱦᱟᱸ ᱛᱤᱱᱟᱹᱜ ᱜᱮ ᱦᱟᱸᱜ ᱠᱚ, ᱡᱟᱦᱟᱸ ᱛᱤᱱᱟᱹᱜ ᱛᱮᱜᱮ ᱠᱚ ᱰᱤᱞ ᱵᱟᱲᱟ ᱞᱮᱜᱼᱟ, ᱡᱷᱚᱛᱚᱧ ᱢᱟᱱᱟ ᱠᱟᱜ ᱠᱚᱣᱟ᱾ ᱯᱷᱟᱭᱱᱟᱞᱤ ᱦᱟᱸᱜ ᱡᱟᱦᱟᱸ ᱞᱮᱠᱟᱱ ᱠᱟᱥᱴᱚᱢᱟᱨᱤᱧ ᱯᱟᱱᱛᱮᱭᱮᱫ ᱠᱚ ᱛᱟᱦᱮᱸᱫ, ᱡᱟᱦᱟᱸ ᱞᱮᱠᱟ ᱠᱤ ᱢᱟᱱᱮ ᱥᱚᱯᱷᱴᱣᱮᱭᱟᱨ ᱵᱟᱨᱭᱟ ᱢᱮᱱᱟᱜᱼᱟ, ᱟᱹᱰᱤ ᱤᱢᱯᱚᱨᱴᱮᱱᱴ ᱥᱚᱯᱷᱴᱣᱮᱭᱟᱨ, ᱡᱟᱦᱟᱸ ᱞᱮᱠᱟ ᱢᱤᱫᱴᱟᱝ ᱱᱤᱣᱩᱱᱰᱳ 4 ᱢᱮᱱᱟᱜ ᱠᱟᱜᱼᱟ ᱟᱨ ᱢᱤᱫᱴᱟᱝ ᱯᱨᱤᱢᱤᱭᱟᱨ ᱯᱨᱳ ᱢᱮᱱᱟᱜ ᱠᱟᱜᱼᱟ᱾ ᱛᱚ video editing software, audio editing software, ᱛᱚ ᱱᱚᱣᱟ ᱢᱤᱫᱴᱟᱝ ᱤᱢᱯᱚᱨᱴᱮᱱᱴ ᱥᱚᱯᱷᱴᱣᱮᱭᱟᱨ ᱵᱟᱨᱭᱟ ᱢᱮᱱᱟᱜ ᱠᱟᱜᱼᱟ᱾ ᱛᱚ ᱱᱚᱣᱟ ᱠᱤᱱ ᱡᱟᱦᱟᱸᱭ ᱤᱭᱩᱡᱽ ᱫᱟᱲᱮᱭᱟᱜᱼᱟᱭ, ᱚᱱᱠᱟᱱ ᱠᱚ ᱡᱩᱫᱤ ᱚᱱᱟ ᱞᱮᱯᱴᱚᱯ ᱠᱚ ᱦᱟᱛᱟᱣᱟ, ᱛᱚᱵᱮ ᱫᱚ ᱠᱟᱹᱢᱤ ᱨᱮ ᱞᱟᱜᱟᱜᱼᱟ᱾ ᱟᱨ ᱤᱧ ᱡᱮᱦᱮᱛᱩ ᱚᱱᱟᱧ ᱤᱭᱩᱡᱽ ᱮᱫ ᱛᱟᱦᱮᱸᱜᱼᱟ, ᱩᱱᱤ ᱦᱚᱸ ᱚᱱᱠᱟᱭ ᱤᱭᱩᱡᱽ ᱫᱟᱲᱮᱭᱟᱜᱼᱟᱭ᱾ ᱟᱨ ᱡᱩᱫᱤ ᱚᱱᱟ ᱥᱚᱯᱷᱴᱣᱮᱭᱟᱨ ᱵᱟᱭ ᱤᱭᱩᱡᱽ ᱮᱫᱼᱟᱭ, ᱠᱷᱟᱹᱞᱤ ᱵᱤᱱᱟᱹ ᱥᱚᱯᱷᱴᱣᱮᱭᱟᱨ ᱛᱮ ᱤᱫᱤᱭᱟᱭ, ᱚᱱᱟ ᱤᱧᱤᱧ ᱟᱱᱤᱱᱥᱴᱚᱞᱟ, ᱩᱱᱤ ᱤᱫᱤᱭᱟᱭ ᱠᱚᱢ ᱫᱟᱢ ᱛᱮ, ᱟᱫᱚ ᱪᱮᱫ ᱦᱩᱭᱩᱜᱼᱟ? ᱪᱮᱫ ᱠᱟᱹᱢᱤ ᱨᱮᱦᱚᱸ ᱵᱟᱭ ᱞᱟᱜᱟᱜᱼᱟ, ᱢᱟᱱᱮ ᱚᱡᱚᱛᱷᱟ ᱯᱷᱟᱞᱛᱩ ᱦᱚᱲᱤᱧ ᱥᱮᱞ ᱟᱫᱮ ᱞᱮᱠᱟᱧ ᱵᱩᱡᱷᱟᱹᱣᱟ᱾ ᱛᱚ ᱚᱱᱟ ᱠᱷᱟᱹᱛᱤᱨ ᱚᱱᱠᱟᱱ ᱠᱚ ᱫᱚ ᱵᱟᱹᱧ ᱮᱢᱟᱜ ᱠᱚᱣᱟ᱾ ᱟᱨ ᱡᱟᱦᱟᱸᱭ ᱥᱟᱞᱟᱜ ᱦᱟᱸᱜ ᱥᱮᱞ ᱠᱚᱱᱯᱷᱟᱨᱢ ᱟᱠᱟᱱᱟ, ᱩᱱᱤ ᱫᱚ ᱦᱟᱸᱜ ᱚᱱᱟ ᱠᱚ ᱤᱭᱩᱡᱟᱭ ᱡᱷᱚᱛᱚ᱾ ᱛᱚ ᱚᱱᱟ ᱠᱷᱟᱹᱛᱤᱨ ᱚᱱᱟᱜᱮ ᱠᱟᱹᱴᱤᱡ ᱤᱧ ᱵᱟᱰᱟᱭ ᱦᱚᱪᱚ ᱠᱮᱫ ᱯᱮ ᱛᱟᱵᱚᱱᱟ, ᱪᱮᱫᱟᱜ ᱥᱮ ᱚᱱᱠᱟ ᱢᱟ ᱦᱟᱸᱜ ᱟᱹᱰᱤᱜᱟᱱ ᱦᱚᱲ ᱠᱚ ᱠᱚᱱᱴᱟᱠᱴ ᱞᱮᱜᱼᱟ, ᱟᱨ ᱡᱷᱚᱛᱚ ᱦᱚᱲ ᱮᱢ ᱢᱟ ᱦᱟᱸᱜ ᱵᱟᱝ ᱥᱚᱢᱵᱷᱚᱵᱚᱜᱼᱟ, ᱢᱤᱫᱴᱟᱝ ᱜᱮᱭᱟ ᱦᱟᱸᱜ ᱡᱤᱱᱤᱥ ᱛᱟᱵᱚᱱ᱾ ᱚᱱᱟ ᱠᱷᱟᱹᱛᱤᱨ ᱡᱟᱦᱩ ᱯᱷᱟᱭᱱᱟᱞᱤ ᱠᱚᱱᱯᱷᱟᱨᱢ ᱮᱱᱟ, ᱚᱱᱟᱜᱮ ᱱᱚᱣᱟ ᱵᱷᱤᱰᱤᱭᱳ ᱢᱟᱫᱽᱫᱷᱚᱢ ᱛᱮᱧ ᱢᱟᱱᱟᱭᱮᱫ ᱯᱮ ᱛᱟᱵᱚᱱᱟ᱾ ᱟᱨ ᱟᱹᱰᱤᱜᱟᱱ ᱦᱚᱲ ᱚᱱᱟ ᱠᱚᱱᱴᱟᱠᱴ ᱱᱚᱢᱵᱚᱨ, ᱡᱟᱦᱟᱸ ᱦᱳᱣᱟᱴᱥᱚᱯ ᱱᱚᱢᱵᱚᱨ ᱤᱧ ᱟᱲᱟᱜ ᱞᱮᱜᱼᱟ, ᱚᱱᱟᱨᱤᱧ ᱚᱞ ᱠᱟᱜᱼᱟ ᱯᱩᱨᱟᱹ ᱠᱞᱤᱭᱚᱨ, ᱱᱚᱣᱟ ᱫᱚ ᱦᱳᱣᱟᱴᱥᱚᱯ ᱱᱚᱢᱵᱚᱨ ᱠᱟᱱᱟ, ᱦᱳᱣᱟᱴᱥᱚᱯ ᱚᱱᱞᱤ᱾ ᱮᱸᱰᱮᱱᱟᱜ ᱜᱮ ᱱᱚᱣᱟ ᱱᱚᱢᱵᱚᱨ ᱛᱮᱫᱚ ᱨᱤᱯᱞᱟᱭ ᱧᱟᱢᱚᱜᱼᱟ, ᱢᱟᱱᱮ ᱦᱳᱣᱟᱴᱥᱚᱯ ᱛᱮ ᱡᱟᱦᱟᱸᱭ ᱯᱮ ᱚᱞ ᱵᱷᱮᱡᱟᱭᱟ, ᱩᱱᱤ ᱫᱚ ᱨᱤᱯᱞᱟᱭ ᱧᱟᱢᱟᱭ᱾ ᱟᱨ ᱟᱯᱮ ᱠᱚᱱᱴᱟᱠᱴ ᱟᱯᱮ, ᱢᱤᱢᱤᱫᱴᱟᱝ ᱦᱚᱲ ᱢᱟ ᱧᱤᱫᱟᱹ 12ᱴᱟ ᱡᱚᱠᱷᱟᱜ ᱠᱚ ᱯᱷᱳᱱᱮᱜᱼᱟ, ᱢᱤᱢᱤᱫᱴᱟᱝ ᱦᱚᱲ ᱧᱤᱫᱟᱹ ᱤᱱᱟᱹ 9ᱴᱟ 10ᱴᱟ ᱡᱚᱠᱷᱟᱜ ᱦᱚᱸᱠᱚ ᱯᱷᱳᱱᱮᱜᱼᱟ᱾ ᱛᱚ ᱚᱱᱟ ᱫᱚ ᱚᱡᱚᱛᱷᱟ, ᱚᱱᱟ ᱢᱟ ᱦᱟᱸᱜ ᱚᱸᱰᱮ ᱵᱟᱹᱧ ᱢᱮᱱᱥᱚᱱ ᱠᱟᱜᱼᱟ ᱡᱮ ᱟᱯᱮ ᱠᱚᱱᱴᱟᱠᱴ ᱯᱮ, ᱱᱚᱣᱟᱛᱮ ᱨᱚᱯᱚᱲᱟᱵᱚᱱ, ᱨᱚᱯᱚᱲ ᱠᱟᱛᱷᱟ ᱫᱚ ᱤᱧ ᱵᱟᱹᱧ ᱢᱮᱱ ᱠᱟᱜᱼᱟ᱾ ᱤᱧᱟᱹᱜ ᱥᱤᱥᱴᱮᱢᱮᱴᱤᱠ ᱱᱚᱣᱟ ᱠᱟᱱᱟ, ᱦᱳᱣᱟᱴᱥᱚᱯ ᱱᱚᱢᱵᱚᱨ ᱤᱧ ᱥᱮᱭᱟᱨ ᱠᱮᱜᱼᱟ, ᱟᱯᱮ ᱯᱮ ᱢᱮᱥᱮᱡᱟ, ᱚᱱᱟ ᱦᱳᱣᱟᱴᱥᱚᱯ ᱱᱚᱢᱵᱚᱨ ᱤᱧ ᱠᱟᱞᱮᱠᱴ ᱠᱟᱛᱮᱫ ᱟᱯᱮ ᱦᱟᱸᱜ ᱡᱟᱦᱟᱸ ᱱᱚᱢᱵᱚᱨ ᱛᱮᱯᱮ ᱢᱮᱥᱮᱡᱽ ᱠᱟᱜᱼᱟ, ᱚᱱᱟ ᱱᱚᱢᱵᱚᱨ ᱨᱮ ᱤᱧᱤᱧ ᱠᱚᱞ ᱵᱮᱠᱟ, ᱢᱟᱱᱮ ᱚᱱᱠᱟᱧ ᱠᱚᱞ ᱨᱩᱣᱟᱹᱲᱟ᱾ ᱚᱱᱠᱟ ᱠᱤᱪᱷᱩ ᱜᱟᱱᱤᱧ ᱠᱚᱞ ᱨᱩᱣᱟᱹᱲ ᱠᱟᱜ ᱠᱚᱣᱟ ᱟᱨᱤᱧ ᱠᱩᱞᱤ ᱠᱟᱜ ᱠᱚᱣᱟ ᱡᱮ ᱟᱯᱮ ᱪᱮᱫ ᱟᱠᱟ, ᱪᱮᱫ ᱠᱷᱟᱹᱛᱤᱨ ᱯᱮ ᱠᱚᱱᱴᱟᱠᱴ ᱞᱮᱜᱼᱟ, ᱪᱮᱫ ᱠᱚ ᱞᱟᱹᱭ ᱛᱟᱵᱚᱱ ᱯᱮ᱾ ᱛᱚ ᱚᱱᱠᱟ ᱦᱚᱸᱧ ᱠᱩᱞᱤ ᱠᱟᱜ ᱠᱚᱣᱟ, ᱟᱠᱚ ᱦᱚᱸᱠᱚ ᱚᱱᱠᱟ ᱠᱚ ᱞᱟᱹᱭ ᱠᱟᱜᱼᱟ ᱵᱩᱜᱤ ᱵᱟᱹᱲᱤᱡ ᱠᱟᱛᱷᱟ, ᱢᱮᱱᱫᱚ ᱞᱮᱯᱴᱚᱯ ᱵᱟᱨᱮ ᱛᱮᱠᱚ ᱞᱟᱹᱭ ᱠᱟᱜᱼᱟ᱾ ᱢᱮᱱᱠᱷᱟᱱ ᱠᱤᱪᱷᱩ ᱜᱟᱱ ᱚᱱᱠᱟᱱ ᱠᱚ ᱦᱚᱸᱠᱚ ᱛᱟᱦᱮᱸ ᱠᱟᱱᱟ, ᱠᱤᱪᱷᱩ ᱜᱟᱱ ᱟᱵᱚᱨᱮᱱ ᱵᱷᱤᱭᱩᱣᱟᱨᱥ ᱠᱚ, ᱩᱱᱠᱩ ᱫᱚ ᱟᱠᱚᱣᱟᱜ ᱱᱚᱝᱠᱟ ᱨᱚᱯᱚᱲᱚᱜ ᱵᱟᱠᱷᱨᱟ ᱠᱚ ᱯᱷᱳᱱ ᱞᱮᱜᱼᱟ, ᱢᱟᱱᱮ ᱨᱚᱯᱚᱲᱚᱜ ᱵᱟᱠᱷᱨᱟ ᱡᱮ ᱤᱧ ᱢᱟ ᱦᱟᱸᱜ ᱚᱱᱟ ᱱᱚᱢᱵᱚᱨ ᱢᱟ ᱚᱱᱞᱤ ᱯᱷᱚᱨ ᱥᱮᱞ ᱯᱚᱨᱯᱚᱡᱽ ᱛᱤᱧ ᱢᱟᱱᱮᱧ ᱟᱲᱟᱜ ᱞᱮᱜᱼᱟ᱾ ᱢᱮᱱᱠᱷᱟᱱ ᱟᱹᱰᱤᱜᱟᱱ ᱦᱚᱲ ᱫᱚ ᱚᱱᱟ ᱠᱚᱱᱴᱟᱠᱴ ᱠᱟᱛᱮᱫ ᱥᱩᱠ ᱫᱩᱠ ᱠᱚ ᱨᱚᱯᱚᱲ ᱠᱟᱱᱟ, ᱠᱤᱪᱷᱩ ᱜᱟᱱ ᱫᱚ ᱦᱟᱸᱜ ᱱᱚᱝᱠᱟ ᱡᱮ ᱵᱩᱜᱤ ᱵᱟᱹᱲᱤᱡ ᱠᱟᱛᱷᱟ᱾ ᱛᱚ ᱪᱚᱞᱚ, ᱚᱱᱟ ᱦᱚᱸ ᱴᱷᱤᱠ ᱜᱮᱭᱟ, ᱥᱩᱠ ᱫᱩᱠ ᱵᱚᱱ ᱨᱚᱯᱚᱲᱮᱱᱟ, ᱠᱤᱪᱷᱩ ᱵᱩᱜᱤ ᱵᱟᱹᱲᱤᱡ ᱠᱟᱛᱷᱟ ᱦᱚᱸᱵᱚᱱ ᱨᱚᱯᱚᱲᱮᱱᱟ᱾ ᱢᱮᱱᱠᱷᱟᱱ ᱢᱮᱱ ᱩᱫᱽᱫᱮᱥᱥᱚ ᱡᱟᱦᱟᱸ ᱛᱟᱦᱮᱸ ᱠᱟᱱᱟ ᱞᱮᱯᱴᱚᱯ ᱥᱮᱞ ᱨᱮᱱᱟᱜ, ᱛᱚ ᱚᱱᱟ ᱢᱟ ᱦᱟᱸᱜ ᱚᱱᱟ ᱱᱚᱢᱵᱚᱨ ᱵᱟᱠᱷᱨᱟᱧ ᱟᱲᱟᱜ ᱞᱮᱜᱼᱟ ᱥᱮ, ᱟᱫᱚ ᱚᱱᱟ ᱫᱚ ᱦᱟᱸᱜ ᱨᱚᱯᱚᱲ ᱱᱚᱢᱵᱚᱨ ᱫᱚ ᱦᱟᱸᱜ ᱵᱟᱝ ᱠᱟᱱᱟ᱾ ᱨᱚᱯᱚᱲ ᱱᱚᱢᱵᱚᱨ ᱫᱚ ᱦᱟᱸᱜ ᱵᱷᱮᱜᱟᱨᱟᱜ ᱢᱮᱱᱟᱜ ᱠᱟᱜᱼᱟ, ᱨᱚᱯᱚᱲ ᱵᱟᱠᱷᱨᱟ ᱚᱠᱛᱚ ᱦᱚᱸ ᱤᱧ ᱫᱚ ᱵᱷᱮᱜᱟᱨ ᱛᱤᱧ ᱚᱰᱚᱠᱟ᱾ ᱟᱨ ᱚᱱᱟ ᱢᱟ ᱦᱟᱸᱜ ᱚᱱᱠᱟᱱᱟᱜ ᱵᱟᱝ ᱠᱟᱱᱟ, ᱚᱱᱟ ᱠᱷᱟᱹᱛᱤᱨ ᱚᱱᱟ ᱛᱮᱫᱚ ᱨᱚᱯᱚᱲ ᱵᱟᱭ ᱥᱚᱢᱵᱷᱚᱵᱚᱜᱼᱟ᱾ ᱟᱨ ᱡᱟᱦᱟᱸᱭ ᱠᱚ ᱡᱩᱫᱤ ᱚᱱᱟᱛᱮ ᱨᱚᱯᱚᱲᱚᱜ ᱯᱮ ᱪᱟᱦᱟᱣᱮᱫ ᱛᱟᱦᱮᱸᱫᱼᱟ, ᱵᱟᱯᱮ ᱨᱚᱯᱚᱲ ᱫᱟᱲᱮ ᱠᱟᱣᱜᱼᱟ, ᱚᱱᱟ ᱵᱟᱠᱷᱨᱟ ᱫᱚ ᱮᱠᱥᱴᱨᱤᱢᱞᱤ ᱤᱠᱟᱹᱧ ᱠᱷᱚᱡᱚᱜᱼᱟ, ᱚᱱᱟ ᱵᱟᱠᱷᱨᱟ ᱫᱚ ᱟᱹᱲᱤᱥ ᱟᱹᱯᱲᱤᱥ ᱨᱮᱱᱟᱜ ᱪᱮᱫ ᱦᱚᱸ ᱵᱟᱹᱱᱩᱜ ᱠᱟᱜᱼᱟ᱾ ᱚᱱᱟ ᱫᱚ ᱠᱷᱟᱹᱞᱤ ᱥᱮᱞ ᱵᱟᱠᱷᱨᱟ ᱜᱮ ᱦᱳᱣᱟᱴᱥᱚᱯ ᱱᱚᱢᱵᱚᱨᱤᱧ ᱥᱮᱭᱟᱨ ᱞᱮᱜᱼᱟ, ᱦᱳᱣᱟᱴᱥᱚᱯ ᱵᱟᱠᱷᱨᱟ, ᱦᱳᱣᱟᱴᱥᱚᱯ ᱛᱮᱫᱚ ᱨᱤᱯᱞᱟᱭ ᱧᱟᱢᱚᱜᱼᱟ᱾ ᱛᱚ ᱴᱷᱤᱠ ᱜᱮᱭᱟ, ᱯᱷᱟᱭᱱᱟᱞᱤ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱦᱚᱲ ᱠᱚ, ᱱᱚᱣᱟ ᱵᱷᱤᱰᱤᱭᱳ ᱢᱟᱫᱽᱫᱷᱚᱢ ᱛᱮᱧ ᱢᱟᱱᱟᱭᱮᱫ ᱯᱮ ᱛᱟᱵᱚᱱᱟ᱾ ᱟᱫᱚ ᱚᱱᱟ ᱠᱚ ᱱᱚᱢᱵᱚᱨ ᱛᱮᱫᱚ ᱟᱞᱚᱯᱮ ᱠᱚᱱᱴᱟᱠᱴ ᱛᱟᱵᱚᱱᱟ, ᱵᱟᱹᱧ ᱨᱤᱯᱞᱟᱭ ᱫᱟᱲᱮᱭᱟᱜᱼᱟ᱾ ᱤᱧ ᱦᱟᱸᱜ ᱚᱱᱟ ᱱᱚᱢᱵᱚᱨ ᱥᱟᱞᱟᱜ ᱮᱱᱜᱮᱡᱽ ᱨᱮ ᱟᱫᱚ ᱵᱟᱹᱧ ᱛᱟᱦᱮᱱᱟ, ᱯᱩᱨᱟᱹᱧ ᱥᱟᱦᱟ ᱩᱛᱟᱹᱨᱚᱜᱼᱟ᱾ ᱚᱱᱟ ᱱᱚᱢᱵᱚᱨ ᱫᱚ ᱦᱟᱸᱜ ᱤᱧᱟᱹᱜ ᱦᱚᱸ ᱵᱟᱝ ᱠᱟᱱᱟ᱾ ᱢᱟ ᱮᱱᱠᱷᱟᱱ ᱜᱟᱛᱮ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨᱦᱚᱸ ᱢᱤᱫᱴᱟᱝ ᱫᱚᱢᱫᱟᱨ ᱵᱷᱤᱰᱤᱭᱳ ᱥᱟᱞᱟᱜ ᱛᱮ ᱧᱟᱯᱟᱢ ᱦᱟᱸᱜ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾